और इस बार अच्छी शॉट इसी के साथ और प्रिंस अच्छी फील्डिंग करते हुए। ᱛᱮᱜᱮ ᱱᱤᱛᱚᱜ ᱱᱟᱜ ᱠᱚ ᱥᱟᱹᱜᱩᱱ ᱫᱟᱨᱟᱢᱮᱫ ᱠᱤᱱᱟ ᱛᱟᱵᱚᱱ᱾ ᱱᱩᱠᱤᱱ ᱯᱮ ᱧᱮᱞ ᱫᱟᱲᱮᱭᱟᱠᱤᱱ ᱠᱟᱱ ᱜᱮᱭᱟ, ᱦᱮᱡ ᱟᱠᱟᱱᱟ ᱱᱮᱥᱤᱡ ᱪᱟᱢᱯᱤᱭᱚᱱ ᱛᱟᱵᱚ ᱡᱟᱦᱟᱸ ᱪᱮ ᱱᱟᱜ 2024 ᱨᱮ ᱡᱟᱦᱟᱸ ᱪᱮ ᱱᱟᱜ ᱨᱟᱩᱨᱠᱮᱞᱟ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ ᱟᱨ ᱡᱚᱛᱚ ᱠᱚᱜᱮ ᱟᱹᱞᱤᱧᱟᱜ ᱚᱱᱟ ᱡᱳᱜᱮᱥ ᱥᱚᱨᱮᱱ ᱛᱟᱞᱟ ᱵᱞᱚᱜ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱟᱠᱟᱱᱟ, ᱡᱟᱦᱟᱸ ᱪᱮ ᱱᱤᱛᱚᱜ ᱱᱟᱜ ᱟᱵᱚ ᱥᱮᱴᱮᱨ ᱩᱛᱟᱹᱨ ᱟᱠᱟᱱᱟ ᱡᱟᱦᱟᱸ ᱪᱮ ᱱᱟᱜ ᱡᱷᱟᱹᱨᱤ ᱴᱟᱺᱰᱤ ᱛᱟᱵᱚᱱ, ᱡᱟᱦᱟᱸ ᱪᱮ T10 Sudam Mardi ᱠᱟᱯ ᱡᱟᱦᱟᱸ ᱪᱮ ᱠᱨᱤᱠᱮᱴ ᱮᱱᱮᱡ ᱱᱟᱜ ᱦᱩᱭᱩᱜ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮᱱᱟᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ ᱟᱨ ᱱᱟᱜ ᱵᱚᱱ ᱧᱮᱞᱮᱫᱼᱟ ᱡᱮ ᱪᱮᱫ ᱞᱮᱠᱟ ᱱᱟᱜ ᱠᱚ ᱰᱮᱠᱳᱨᱮᱥᱚᱱ ᱟᱠᱟᱫᱼᱟ ᱯᱷᱤᱞᱰ ᱠᱚ ᱟᱨ ᱛᱤᱱᱟᱹᱜ ᱥᱟᱸᱜᱮ ᱱᱟᱜ ᱠᱚ ᱡᱟᱨᱣᱟ ᱟᱠᱟᱱᱟ, ᱚᱱᱟ ᱫᱚ ᱱᱚᱣᱟ ᱵᱷᱤᱰᱤᱭᱳ ᱧᱮᱞ ᱠᱟᱛᱮ ᱜᱮ ᱱᱟᱜ ᱯᱮ ᱵᱟᱲᱟᱭ ᱧᱟᱢ ᱫᱟᱲᱮᱭᱟᱜ ᱠᱟᱱᱟ᱾ ᱟᱨ ᱱᱮᱥᱤᱡ ᱚᱠᱚᱭ ᱪᱟᱢᱯᱤᱭᱚᱱ ᱡᱟᱦᱟᱸ ᱪᱮ ᱱᱟᱜ 1 ᱞᱟᱠᱷ ᱴᱟᱠᱟ ᱨᱤᱱᱤᱡ ᱦᱚᱠᱫᱟᱨ ᱱᱟᱜ ᱦᱩᱭᱩᱜ ᱠᱟᱱᱟ ᱛᱟᱵᱚ, ᱡᱟᱦᱟᱸ ᱪᱮ ᱱᱟᱜ T10 Sudam Mardi ᱠᱟᱯ ᱨᱤᱱᱤᱡ ᱡᱟᱦᱟᱸ ᱪᱮ ᱱᱟᱜ ᱩᱭᱱᱟᱨ ᱚᱠᱚᱭ ᱦᱩᱭᱩᱜ ᱠᱟᱱᱟ, ᱚᱱᱟ ᱫᱚ ᱱᱟᱜ ᱧᱮᱞ ᱛᱟᱵᱚᱱ ᱯᱮ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ᱾ ᱛᱚ ᱴᱷᱤᱠ ᱜᱮᱭᱟ, ᱟᱨ ᱱᱚᱣᱟ ᱫᱚ ᱱᱟᱜ ᱯᱟᱲᱟᱜ ᱠᱟᱱᱟ ᱟᱵᱚᱣᱟᱜ ᱱᱚᱣᱟ ᱵᱷᱚᱸᱡᱽ ᱫᱤᱥᱚᱢ ᱨᱮᱱᱟᱜ ᱵᱚᱦᱚᱲᱫᱟ ᱵᱞᱚᱠ ᱛᱟᱵᱚᱱ᱾ ᱛᱚ ᱴᱷᱤᱠ ᱜᱮᱭᱟ, ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚᱱ ᱧᱮᱞ ᱩᱛᱟᱹᱨ ᱠᱟᱜ ᱞᱮᱜᱮ᱾ A few moments later. ᱟᱨ ᱱᱚᱰᱮ ᱱᱟᱜ ᱠᱚ ᱵᱮᱱᱟᱣ ᱟᱠᱟᱫ ᱡᱟᱦᱟᱸ ᱪᱮ ᱟᱵᱚᱭᱤᱡ ᱯᱚᱱᱰᱤᱛ ᱨᱚᱜᱷᱩᱱᱟᱛᱷ ᱢᱩᱨᱢᱩ ᱱᱟᱜ᱾ ᱟᱨ ᱱᱚᱰᱮ ᱜᱮ ᱱᱟᱜ ᱦᱩᱭᱩᱜ ᱠᱟᱱᱟ T10 Sudam Mardi ᱠᱟᱯ ᱫᱚ᱾ ᱱᱚᱜᱼᱚ ᱱᱚᱝᱠᱟ ᱜᱟᱹᱰᱤ ᱢᱚᱴᱚᱨ ᱠᱚ ᱱᱟᱜ ᱦᱮᱡ ᱡᱟᱨᱣᱟ ᱠᱟᱱᱟ᱾ ᱱᱚᱜᱼᱚ ᱱᱚᱝᱠᱟ ᱱᱟᱜ ᱛᱟᱵᱚᱱ ᱧᱮᱞ ᱧᱚᱜ ᱯᱮ᱾ ᱯᱩᱨᱟᱹ ᱱᱚᱣᱟ ᱵᱟᱭᱤᱠ ᱠᱚᱛᱮ ᱜᱟᱹᱰᱤ ᱢᱚᱴᱚᱨ ᱠᱚᱛᱮ ᱯᱩᱨᱟᱹ ᱱᱟᱜ ᱠᱚ ᱦᱮᱡ ᱟᱠᱟᱱᱟ᱾ आड़े हाथ लेते हुए डबल सेंचुरी जड़ दिया था अपने बल्लेबाजी में। और इसी की तरह कमाल दिखाते हुए मैदान पर मैक्सी। गुलशन भाई। टाटा एम से बात किया जाए, रवि जी प्रिंस को लाके जिम्मेदारी दी है, कहीं ना कहीं 83 है, कितना समय लगेगा अचीव करने में रवि जी? देखिए, गेंदबाजों को जरूरत है अपनी लेंथ और लाइन पर बांध के रखनी होगी बल्लेबाजी को खामोश रखने के लिए। आज कमाल का रिवर्स और चल दिया सीधा वन ड्रॉप। ᱟᱨ ᱱᱚᱜᱼᱚᱭ ᱱᱚᱝᱠᱟ ᱱᱟᱜ ᱛᱟᱵᱚᱱ᱾ गेंद हवा में। ᱟᱹᱰᱤ ᱥᱚᱠᱛᱚ ᱜᱮ ᱱᱟᱜ ᱦᱚᱲ ᱠᱚᱫᱚ और नीचे फील्डर तैनात है, एक बड़ी विकेट। ᱡᱤᱞᱤᱧ ᱡᱤᱞᱤᱧ ᱛᱮ ᱱᱟᱜ ᱛᱟᱵᱚᱱ ᱦᱚᱲ ᱠᱚᱠᱚ ᱯᱮᱨᱮᱡ ᱟᱠᱟᱱᱟ, ᱡᱟᱦᱟᱸ ᱯᱷᱩᱴᱵᱚᱞ ᱴᱩᱨᱱᱟᱢᱮᱱᱴ ᱡᱟᱦᱟᱸ ᱞᱮᱠᱟ अच्छा लंबा लॉफ्टेड शॉट मारा था, ᱦᱩᱭ ᱞᱮᱱᱟ, ᱚᱱᱟ ᱨᱮᱱᱟᱜ कोई नुकसान नहीं, ये फ्री हिट नो बॉल का था। ᱵᱷᱤᱲ ᱠᱚᱫᱚ ᱟᱹᱰᱤ ᱥᱚᱠᱛᱚ ᱜᱮ ᱦᱟᱱᱛᱮ ᱫᱷᱟᱹᱨᱤᱡ᱾ बढ़िया क्रिकेट का मुजाहरा। इस ट्रॉफी के नजदीक को हाथ में लेने के लिए जरूरत है। ᱱᱚᱜᱼᱚᱭ ᱱᱚᱝᱠᱟ ᱱᱟᱜ ᱛᱟᱵᱚᱱ ᱱᱩᱠᱩ ᱧᱮᱧᱮᱞ ᱵᱟᱠᱷᱨᱟ ᱜᱮ ᱱᱟᱜ ᱱᱩᱠᱩ ᱱᱟᱜ ᱠᱚ ᱦᱤᱡᱩᱜ ᱠᱟᱱᱟ᱾ ᱡᱟᱦᱟᱸ ᱪᱮᱦᱨᱟ ᱠᱨᱤᱠᱮᱴ ᱮᱱᱮᱡ ᱧᱮᱞ ᱛᱟᱵᱚᱱ ᱪᱟᱹᱞᱩ ᱠᱟᱱᱟ᱾ ᱱᱩᱠᱩ ᱡᱚᱛᱚ ᱱᱩᱠᱩ ᱦᱟᱱᱮ ᱡᱟᱹᱨᱤᱴᱟᱺᱰᱤ ᱦᱟᱭ ᱥᱠᱩᱞ ᱪᱮ? ᱦᱳᱭ, ᱚᱸᱰᱮ ᱨᱮᱱ ᱜᱮ᱾ ᱱᱚᱝᱠᱟ ᱡᱚᱛᱚ ᱠᱩᱲᱤ ᱜᱤᱫᱽᱨᱟᱹ ᱱᱟᱜ ᱚᱸᱰᱮ ᱧᱮᱧᱮᱞ ᱱᱟᱜ ᱠᱚ ᱦᱤᱡᱩᱜ ᱠᱟᱱᱟ ᱛᱟᱵᱚᱱ ᱱᱩᱠᱩ ᱡᱚᱛᱚ ᱠᱨᱤᱠᱮᱴ ᱮᱱᱮᱡ ᱧᱮᱞ ᱜᱮ᱾ और इस बार अच्छी शॉट इसी के साथ और प्रिंस अच्छी फील्डिंग करते हुए इसी बीच बढ़िया रनिंग बिटवीन the wicket. दोनों विकेटों के 22 गेंद के फासले लिया जाए। प्रयास दोनों ही टीमों के अंदर निस्संदेह अभी ये आसान नहीं होता है क्रिकेट में। अच्छी शॉट, शुरुआती झटका, किस प्रकार की बल्लेबाजी करते हैं चेन्नई और सीधे जड़ दिया तारामंडल पर 6 रनों के साथ। अब तो कमाल की गेंदबाजी, अगली गेंद ये निर्णायक। 3 ᱵᱚᱞ 9 ᱨᱟᱱ, ᱱᱤᱦᱟᱹᱛ ᱵᱟᱣᱩᱱᱰᱟᱨᱤ ᱫᱚᱨᱠᱟᱨ ᱠᱟᱱ ᱜᱮᱭᱟ, ᱧᱮᱞᱮᱫᱼᱟ ᱵᱚ᱾ और बढ़िया, और एक बार फिर जरूर इसी के साथ बैक टू बैक दो विकेट। ᱟᱣᱩᱴ ᱮᱱᱟ ᱛᱟᱵᱚᱱ᱾ लेने में सफल। ᱥᱟᱭᱤᱰ ᱮᱡᱽ ᱵᱟᱡᱟᱣ ᱮᱱᱟ᱾ ᱟᱢᱯᱟᱭᱟᱨ ᱱᱟᱜ ᱟᱣᱩᱴ ᱮ ᱮᱢ ᱠᱮᱜᱼᱟ᱾ ᱪᱮᱫ ᱞᱮᱠᱟ ᱵᱚᱭᱦᱟ, ᱪᱮᱫ ᱞᱮᱠᱟ ᱵᱩᱡᱷᱟᱹᱜ ᱠᱟᱱᱟ? ᱞᱟᱹᱭ ᱧᱚᱜ ᱢᱮ᱾ ᱱᱟᱯᱟᱭ ᱜᱮ᱾ ᱦᱮᱸ, ᱯᱩᱨᱟᱹ 2 ᱵᱚᱞ ᱨᱮ 9 ᱨᱟᱱ᱾ 9 ᱨᱟᱱ᱾ ᱦᱮᱸ, ᱱᱚᱜᱼᱚ ᱱᱚᱝᱠᱟ ᱛᱟᱵᱚᱱ ᱧᱮᱞ ᱞᱮ ᱪᱷᱩᱴᱟᱹᱣ ᱟᱠᱟᱱ ᱜᱮᱭᱟ, ᱱᱟᱜᱼᱟ ᱱᱚᱛᱮ ᱠᱚ ᱧᱮᱞ ᱧᱟᱢ ᱠᱚ᱾ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ ᱢᱟᱲᱟᱝ ᱥᱮᱫ᱾ 9 ᱨᱟᱱ ᱧᱮᱞᱮᱜᱼᱟ ᱵᱚ, ᱚᱱᱠᱟ ᱢᱟ ᱱᱟᱜ ᱪᱟᱱᱥ ᱵᱮᱱᱟᱣ ᱴᱷᱤᱠ ᱟᱠᱟᱱᱟ ᱱᱟᱜ᱾ ᱥᱚᱢᱵᱚᱞᱯᱩᱨ ᱨᱮᱱ ᱠᱚᱫᱚ ᱱᱟᱜ ᱫᱟᱲᱮ ᱞᱮᱠᱟ ᱱᱟᱜ ᱠᱚ ᱫᱟᱲᱮ ᱴᱷᱤᱠ ᱟᱠᱟᱱᱟ, ᱢᱮᱱ ᱞᱮᱠᱟ ᱵᱟᱭ ᱢᱮᱱᱚᱜᱚᱜᱼᱟ ᱛᱟᱵᱚᱱ, ᱠᱨᱤᱠᱮᱴ ᱠᱟᱛᱷᱟ ᱠᱟᱱᱟ, ᱱᱳ ᱵᱚᱞ ᱦᱚᱸ ᱛᱟᱦᱮᱱᱟ, ᱦᱳᱣᱟᱭᱤᱴ ᱦᱚᱸ ᱛᱟᱦᱮᱱᱟ᱾ ᱴᱷᱤᱠ ᱜᱮᱭᱟ, ᱧᱮᱞ ᱢᱟ ᱫᱟᱲᱮ ᱞᱮᱠᱟᱱᱟᱜ ᱫᱟᱲᱮ ᱩᱛᱟᱹᱨ ᱟᱠᱟᱱᱟ ᱱᱟᱜ ᱮ᱾ ᱢᱮᱱ ᱞᱮᱠᱷᱟᱱ ᱫᱚ ᱱᱟᱜ ᱜᱟᱱᱚᱜᱼᱟ᱾ बोल रही है तमाम दर्शक। ᱞᱟᱥᱴ ᱵᱚᱞ ᱛᱟᱵᱚ᱾ मैच को, इस ग्रैंड फिनाले मुकाबला को। और अंतिम गेंद फिर से डॉट बॉल और इसी के साथ ये विक्ट्री ग्रैंड फिनाले का मुकाबला जीत चुका है इरफान इलेवन। और बहुत बहुत कंग्रेचुलेशन सभी खिलाड़ियों को, well done, well performance. Happy New Year. ᱱᱚᱜᱼᱚ ᱱᱚᱝᱠᱟ ᱫᱚ ᱡᱟᱦᱟᱸ ᱛᱤᱱᱟᱹᱜ ᱮᱡᱩᱠᱮᱥᱚᱱ ᱢᱤᱱᱤᱥᱴᱟᱨ, ᱡᱟᱦᱟᱸ ᱛᱤᱱᱟᱹᱜ ᱟᱵᱚᱭᱤᱡ ᱥᱩᱫᱟᱹᱢ ᱢᱟᱨᱰᱤ ᱜᱚᱢᱠᱮ ᱛᱟᱹᱠᱤᱱ ᱱᱤᱛᱚᱜ ᱱᱟᱜ ᱠᱚ ᱥᱟᱹᱜᱩᱱ ᱫᱟᱨᱟᱢᱮᱫ ᱠᱤᱱᱟ ᱛᱟᱵᱚᱱ᱾ ᱱᱩᱠᱤᱱ ᱯᱮ ᱧᱮᱞ ᱫᱟᱲᱮᱭᱟᱠᱤᱱ ᱠᱟᱱ ᱜᱮᱭᱟ, ᱦᱮᱡ ᱟᱠᱟᱱᱟ ᱠᱤᱱ᱾ ᱡᱟᱦᱟᱸ ᱛᱤᱱᱟᱹᱜ ᱟᱹᱠᱤᱱᱟᱜ ᱧᱩᱛᱩᱢ ᱛᱮᱜᱮ ᱱᱟᱜ ᱢᱮᱱᱟᱜᱼᱟ ᱱᱚᱣᱟ ᱫᱚ T10 Sudam Mardi ᱠᱟᱯ ᱫᱚ, ᱡᱟᱦᱟᱸ ᱛᱤᱱᱟᱹᱜ ᱯᱮ ᱧᱮᱞ ᱫᱟᱲᱮ ᱠᱚ ᱠᱟᱱ ᱜᱮᱭᱟ, ᱟᱹᱰᱤ ᱪᱮᱦᱨᱟ ᱱᱟᱜ ᱠᱚ ᱛᱷᱟᱭᱚ ᱫᱟᱨᱟᱢᱮᱫ ᱠᱤᱱᱟ ᱱᱟᱦᱟᱜ᱾ Hello, hello, ଅତିଶୟ ଗହଣରେ ପହଞ୍ଚିଗଲେଣି ସୁଦାମ ମାର୍ଣ୍ଡି ସାର୍, ଯିଏକି ମୁଖ୍ୟମନ୍ତ୍ରୀଙ୍କ ସ୍ୱତନ୍ତ୍ର ପାଣ୍ଠି ଦ୍ୱାରା ଶ୍ରୀଯୁକ୍ତ ନବୀନ ପଟ୍ଟନାୟକଙ୍କ ଦ୍ୱାରା 17 ଲକ୍ଷ ଟଙ୍କାର ମଞ୍ଜୁର କରାଯାଇ ଉକ୍ତ ପ୍ୟାଣ୍ଡେଲକୁ ନିର୍ମାଣ କାର୍ଯ୍ୟ କରାଯାଇଛି। ଏତଦ୍ୱାରା ଅଫିସିଆଲ ଇନଗୁରେସନ ଅନରେବଲ ମିନିଷ୍ଟର ଶ୍ରୀଯୁକ୍ତ ସୁଦାମ ମାର୍ଣ୍ଡି ସାର୍ଙ୍କ ଦ୍ୱାରା ତାଙ୍କ ହସ୍ତରେ ଏହାକୁ ଶୁଭାରମ୍ଭ କରାଯାଉ, ଏହା ମୋର ଆଶା ଆଉ ଅଭିଳାଷ। ଏଥିସହିତ ମୁଁ ସମସ୍ତଙ୍କୁ ᱟᱨ ᱱᱤᱛᱚᱜ ᱱᱟᱜ ᱛᱟᱵᱚᱱ ᱡᱟᱦᱟᱸ ᱥᱟᱹᱜᱩᱱ ᱛᱤ ᱛᱮ ᱱᱟᱜ, ᱟᱹᱠᱤᱱᱟᱜ ᱥᱟᱹᱜᱩᱱ ᱛᱤ ᱛᱮ ᱱᱤᱛᱚᱜ ᱱᱟᱜ ସତରେ ଇଏ ଗୋଟେ ସୁନ୍ଦର ସ୍ମୃତି ଆଉ ଏଇ ସମୟରେ ନିଜ ନିଜ ସେଇ ଫୋନରେ ᱛᱟᱵᱚᱱ ଏହି ମୁହୂର୍ତ୍ତରେ ଫଟୋ ସହିତ ନିଜ ସେଇ ଫୋନରେ construction of the cricket gallery and football pandal ମୁଖ୍ୟମନ୍ତ୍ରୀଙ୍କ ସ୍ୱତନ୍ତ୍ର ᱟᱨ ᱱᱚᱜᱼᱚ ᱱᱚᱝᱠᱟ ᱛᱟᱵᱚᱱ ᱦᱚᱲ ᱠᱚᱫᱚ ᱱᱟᱜ ᱧᱮᱧᱮᱞ ᱞᱟᱹᱜᱤᱫ ᱯᱮᱨᱮᱡ, ᱱᱩᱠᱤᱱ ᱞᱟᱹᱜᱤᱫ ᱫᱚ ᱱᱟᱜ ᱟᱹᱰᱤ ᱜᱟᱱ ᱯᱮᱨᱮᱡ ᱛᱟᱵᱚᱱ᱾ ᱥᱟᱹᱜᱩᱱ ᱫᱟᱨᱟᱢ ᱫᱚ ᱱᱟᱜ ᱦᱩᱭᱱᱟ ᱥᱩᱫᱟᱹᱢ ᱢᱟᱨᱰᱤ᱾ ये पल को आप देख सकते हैं, हर कोई अपने अपने सेल फोन पर इस नज़ारे को कैद करते हुए। बावजूद आज ये टूर्नामेंट सकारात्मक से आज समापन समारोह। ᱱᱮᱥ ᱤᱡ ᱪᱟᱢᱯᱤᱭᱚᱱ ᱛᱟᱵᱚ ᱡᱟᱦᱟᱸ ᱪᱮ ᱱᱟᱜ 2024 ᱨᱮ ᱡᱟᱦᱟᱸ ᱪᱮ ᱱᱟᱜ ᱨᱟᱩᱨᱠᱮᱞᱟ ᱠᱨᱤᱠᱮᱴ ᱴᱤᱢ ᱡᱟᱦᱟᱸ ᱪᱮ ᱱᱟᱜ 1 ᱞᱟᱠᱷ ᱴᱟᱠᱟ ᱱᱟᱜ ᱮ ᱫᱟᱲᱮ ᱟᱠᱟᱱᱟ ᱛᱟᱵᱚᱱ᱾ ᱟᱪᱪᱷᱟ, ᱩᱱᱤ ᱫᱚ ᱨᱟᱩᱨᱠᱮᱞᱟ ᱟᱨ ᱨᱟᱱᱟᱨᱥ ᱟᱯ ᱮᱱᱟᱭ ᱛᱟᱵᱚᱱ ᱡᱟᱦᱟᱸ ᱪᱮ ᱱᱟᱜ ᱥᱚᱢᱵᱚᱞᱯᱩᱨ᱾ ᱟᱨ ᱱᱚᱜᱼᱚᱭ ᱱᱚᱝᱠᱟᱱᱟᱜ ᱛᱟᱵᱚᱱ ᱡᱟᱦᱟᱸ ᱪᱮ ᱱᱟᱜ ᱧᱮᱞ ᱠᱮᱜᱼᱟ ᱯᱮ ᱡᱟᱦᱟᱸ ᱪᱮ ᱱᱟᱜ ᱴᱤᱱ 10 ᱥᱩᱫᱟᱹᱢ ᱢᱟᱨᱰᱤ ᱠᱟᱯ ᱡᱟᱦᱟᱸ ᱪᱮ ᱱᱟᱜ ᱱᱮᱥᱤᱡ ᱣᱤᱱᱟᱨ ᱫᱚ ᱱᱟᱜ ᱨᱟᱩᱨᱠᱮᱞᱟ ᱛᱟᱵᱚᱱ ᱟᱨ ᱨᱟᱱᱟᱨᱥ ᱟᱯ ᱫᱚ ᱱᱟᱜ ᱡᱟᱦᱟᱸ ᱪᱮ ᱱᱟᱜ ᱥᱚᱢᱵᱚᱞᱯᱩᱨ, ᱡᱟᱦᱟᱸ ᱪᱮ ᱱᱟᱜ ᱮᱛᱚᱦᱚᱵ ᱵᱮᱴᱤᱝ ᱠᱟᱛᱮ ᱡᱟᱦᱟᱸ ᱪᱮ ᱱᱟᱜ ᱨᱟᱩᱨᱠᱮᱞᱟ 82 ᱨᱟᱱ ᱞᱟᱜᱼᱟᱭ ᱛᱟᱵᱚᱱ ᱟᱨ ᱴᱟᱨᱜᱮᱴ ᱞᱮᱠᱟᱛᱮ 83 ᱞᱮᱠᱟᱛᱮ ᱱᱟᱜ ᱠᱤᱱ ᱪᱮᱥ ᱮᱫ ᱛᱟᱦᱮᱸᱫ ᱡᱟᱦᱟᱸ ᱪᱮ ᱱᱟᱜ ᱥᱚᱢᱵᱚᱞᱯᱩᱨ᱾ ᱛᱚ 8 ᱨᱟᱱ ᱛᱮ ᱱᱟᱜ ᱠᱤᱱ ᱫᱟᱲᱮᱭᱮᱱᱟ ᱛᱟᱵᱚᱱ ᱨᱟᱩᱨᱠᱮᱞᱟ᱾ ᱛᱚ ᱱᱚᱣᱟ 2024 ᱨᱮ ᱡᱟᱦᱟᱸ ᱪᱮ ᱱᱟᱜ ᱪᱟᱢᱯᱤᱭᱚᱱ 1 ᱞᱟᱠᱷ ᱴᱟᱠᱟ ᱱᱟᱜ ᱠᱤᱱ ᱣᱤᱱᱟᱨ ᱟᱠᱟᱱᱟ ᱟᱨ ᱨᱟᱱᱟᱨᱥ ᱟᱯ ᱫᱚ ᱱᱟᱜ ᱡᱟᱦᱟᱸ ᱪᱮ ᱱᱟᱜ 60,000 ᱴᱟᱠᱟ᱾ ᱟᱨ ᱴᱤᱢ ᱫᱚ ᱱᱟᱜ ᱡᱟᱦᱟᱸ ᱪᱮ 16ᱴᱤ ᱴᱤᱢ ᱱᱟᱜ ᱠᱚ ᱥᱮᱴᱮᱨ ᱞᱮᱱᱟ ᱛᱟᱵᱚᱱ᱾ ᱛᱚ ᱴᱷᱤᱠ ᱜᱮᱭᱟ, ᱚᱠᱟ ᱞᱮᱠᱟ ᱱᱟᱜ ᱯᱮ ᱵᱩᱡᱷᱟᱹᱣ ᱠᱮᱜᱼᱟ ᱱᱚᱣᱟ ᱵᱷᱤᱰᱤᱭᱳ ᱧᱮᱞ ᱠᱟᱛᱮ, ᱚᱱᱟ ᱫᱚ ᱱᱟᱜ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱜ ᱡᱩᱫᱤ ᱯᱮ ᱱᱟᱣᱟ ᱩᱛᱟᱹᱨ ᱜᱮᱭᱟ ᱟᱹᱞᱤᱧᱟᱜ ᱪᱮᱱᱮᱞ ᱨᱮ, ᱮᱱᱠᱷᱟᱱ ᱫᱚ ᱱᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱱᱚᱝᱠᱟᱱᱟᱜ ᱛᱟᱵᱚᱱ ᱯᱩᱨᱟᱹ ᱮᱱᱮᱡ ᱠᱚ ᱯᱩᱨᱟᱹ ᱪᱟᱹᱞᱩ ᱟᱠᱟᱱᱟ ᱡᱳᱨᱥᱳᱨ ᱜᱮ ᱱᱟᱜ᱾ ᱱᱚᱜᱼᱚᱭ ᱱᱚᱝᱠᱟᱱᱟᱜ ᱟᱹᱰᱤ ᱜᱟᱱ ᱱᱟᱜ ᱠᱚ ᱟᱹᱭᱩᱨ ᱟᱠᱟᱫ ᱛᱟᱵᱚᱱ, ᱧᱮᱞ ᱵᱟᱲᱟ ᱧᱚᱜ ᱠᱚᱯᱮ᱾ ᱟᱨ ᱱᱚᱛᱮ ᱠᱚ ᱱᱟᱜ ᱱᱚᱜᱼᱚᱭ ᱱᱚᱝᱠᱟ, ᱟᱨ ᱱᱚᱜᱼᱚᱭ ᱱᱚᱣᱟ ᱥᱟᱭᱤᱰ ᱠᱚ ᱱᱟᱜ ᱮᱱᱮᱡ ᱠᱚ᱾ ᱚᱸᱰᱮ ᱥᱩᱢᱩᱝ ᱫᱚ ᱱᱟᱜ ᱵᱟᱝ ᱜᱮ ᱛᱟᱵᱚᱱ, ᱟᱨ ᱱᱚᱜᱼᱚᱭ ᱱᱟᱛᱮ ᱠᱚ ᱱᱟᱜ ᱮᱱᱮᱡ ᱠᱚ ᱯᱩᱨᱟᱹ ᱨᱮᱜᱽᱲᱟ ᱜᱮ ᱪᱟᱹᱞᱩ ᱟᱠᱟᱱᱟ, ᱯᱩᱨᱟᱹ ᱠᱚᱲᱟ ᱠᱩᱲᱤ ᱜᱮ ᱛᱟᱵᱚᱱ ᱱᱚᱜᱼᱚᱭ ᱱᱚᱝᱠᱟ ᱟᱹᱰᱤ ᱵᱮᱥ ᱵᱮᱥ ᱱᱟᱯᱟᱭ ᱱᱟᱯᱟᱭ ᱠᱚᱜᱮ ᱱᱟᱜ ᱠᱚ ᱮᱱᱮᱡ ᱠᱟᱱᱟ, ᱟᱹᱰᱤ ᱱᱟᱯᱟᱭ ᱜᱮ ᱱᱟᱜ ᱠᱚ ᱞᱩᱦᱩᱠ ᱠᱮᱜᱼᱟ᱾ ᱧᱮᱞ ᱧᱚᱜ ᱠᱚᱢᱟ᱾ ᱟᱨ ᱱᱩᱠᱩ ᱢᱟᱹᱫᱟᱹᱲᱤᱭᱟᱹ ᱠᱚ ᱛᱟᱵᱚᱱ᱾